ᱥᱤᱨᱡᱚᱱ ᱨᱮᱱᱟᱜ ᱮᱛᱚᱦᱚᱵ ᱨᱮᱫᱚ ᱛᱟᱦᱮᱸ ᱠᱟᱱᱟ ᱥᱚᱨᱚᱜᱽᱯᱩᱨᱤ, ᱢᱚᱧᱪᱚᱯᱩᱨᱤ, ᱫᱷᱟᱹᱨᱛᱤᱯᱩᱨᱤ ᱟᱨ ᱯᱟᱛᱟᱞᱯᱩᱨᱤ᱾ ᱫᱷᱟᱹᱨᱛᱤᱯᱩᱨᱤ ᱨᱮᱫᱚ ᱫᱟᱜ ᱫᱚ ᱮᱠᱟᱞ ᱜᱮ ᱵᱟᱝ ᱛᱟᱦᱮᱸ ᱠᱟᱱ ᱛᱟᱦᱮᱸᱫ᱾ ᱩᱱᱨᱮ ᱚᱱᱟ ᱫᱟᱜ ᱫᱚ ᱛᱟᱦᱮᱸ ᱠᱟᱱᱟ ᱯᱟᱛᱟᱞ ᱨᱮ᱾ ᱥᱚᱨᱚᱜᱽᱯᱩᱨᱤ ᱨᱮᱫᱚ ᱴᱷᱟᱹᱠᱩᱨ ᱥᱮ ᱩᱱᱤ ᱵᱟᱵᱟ ᱤᱥᱥᱚᱨᱟᱜ ᱟᱹᱭᱩᱨ ᱛᱮ ᱫᱮᱵ ᱫᱮᱵᱟᱞᱳᱠ ᱠᱚᱠᱚ ᱛᱟᱦᱮᱱ ᱛᱟᱦᱮᱸᱫ᱾ ᱩᱱᱤ ᱴᱷᱟᱹᱠᱩᱨ ᱥᱮ ᱵᱟᱵᱟ ᱤᱥᱥᱚᱨ ᱜᱮ ᱦᱩᱭᱩᱜ ᱠᱟᱱᱟ ᱥᱤᱥᱤᱨᱡᱟᱹᱣᱤᱡ ᱫᱚ᱾ ᱥᱚᱨᱚᱜᱽᱯᱩᱨᱤ ᱨᱮᱫᱚ ᱴᱷᱟᱹᱠᱩᱨ ᱫᱚ ᱢᱟᱹᱡᱷᱤ ᱟᱨ ᱜᱚᱰᱮᱛ ᱞᱮᱠᱟᱛᱮ ᱫᱚᱭ ᱛᱟᱦᱮᱸ ᱠᱟᱱᱟ ᱞᱤᱴᱟᱹ ᱧᱩᱛᱩᱢᱟᱱᱤᱡ ᱢᱤᱫᱴᱟᱝ ᱵᱚᱸᱜᱟ᱾ ᱛᱟᱭᱱᱚᱢ ᱫᱟᱨᱟᱢ ᱩᱱᱤ ᱜᱮ ᱢᱟᱹᱱᱢᱤ ᱠᱚᱴᱷᱮᱱ ᱫᱚ ᱢᱟᱨᱟᱝ ᱵᱩᱨᱩ ᱞᱮᱠᱟᱛᱮᱭ ᱴᱷᱟᱹᱣᱠᱟᱹ ᱟᱠᱟᱱᱟ᱾ ᱩᱱᱤ ᱫᱚ ᱢᱟᱹᱱᱢᱤ ᱠᱚᱭᱤᱡ ᱢᱟᱨᱟᱝ ᱜᱩᱨᱩ ᱦᱚᱸ ᱠᱟᱱᱟᱭ᱾ ᱥᱚᱨᱚᱜᱽᱯᱩᱨᱤ ᱨᱮᱠᱚ ᱛᱟᱦᱮᱱ ᱩᱱᱠᱩ ᱫᱮᱵ ᱫᱮᱵᱟᱞᱳᱠ ᱠᱚᱣᱟᱜ ᱢᱤᱫᱴᱟᱝ ᱢᱚᱡᱽᱞᱤᱥ ᱟᱠᱷᱲᱟ ᱛᱟᱦᱮᱸ ᱠᱟᱱ ᱛᱟᱠᱚᱣᱟ᱾ ᱚᱱᱟ ᱫᱚᱠᱚ ᱢᱮᱛᱟᱜ ᱛᱟᱦᱮᱸᱫ ᱪᱟᱹᱣᱨᱤᱭᱟᱹ ᱢᱮᱞᱟ᱾ ᱱᱚᱣᱟ ᱪᱟᱹᱣᱨᱤᱭᱟᱹ ᱢᱮᱞᱟ ᱨᱮ ᱫᱩᱲᱩᱵ ᱠᱟᱛᱮ ᱥᱟᱱᱟᱢ ᱫᱮᱵ ᱫᱮᱵᱟᱞᱳᱠ ᱠᱚ ᱱᱟᱱᱟ ᱦᱩᱱᱟᱹᱨᱟᱜ ᱠᱚ ᱜᱟᱞᱚᱪ ᱜᱚᱴᱟᱭ ᱛᱟᱦᱮᱸᱫ᱾ ᱚᱱᱟ ᱪᱟᱹᱣᱨᱤᱭᱟᱹ ᱢᱮᱞᱟ ᱫᱚ ᱩᱱᱤ ᱞᱤᱴᱟᱹ ᱵᱮᱜᱚᱨ ᱮᱠᱟᱞ ᱜᱮ ᱵᱟᱝ ᱡᱚᱢᱟᱜ ᱛᱟᱦᱮᱸᱫ᱾ ᱩᱱᱤ ᱵᱟᱭ ᱛᱟᱦᱮᱸ ᱞᱮᱱ ᱨᱮᱫᱚ ᱡᱷᱚᱛᱚᱢ ᱠᱚᱜᱮ ᱦᱟᱭᱛᱟ ᱦᱚᱭᱛᱚ ᱠᱚ ᱟᱹᱭᱠᱟᱹᱣᱟ᱾ ᱚᱱᱠᱟ ᱜᱮ ᱢᱤᱫ ᱫᱤᱱ ᱫᱚ ᱩᱱᱠᱩ ᱫᱮᱵ ᱫᱮᱵᱟᱞᱳᱠ ᱠᱚ ᱥᱚᱨᱚᱜᱽᱯᱩᱨᱤ ᱵᱮᱜᱚᱨ ᱟᱨᱦᱚᱸ ᱮᱴᱟᱜ ᱡᱟᱭᱜᱟ ᱨᱮ ᱚᱠᱛᱚ ᱠᱷᱟᱸᱰᱟᱣ ᱞᱟᱹᱜᱤᱫ ᱱᱟᱣᱟᱱᱟᱜ ᱢᱤᱫᱴᱟᱝ ᱴᱷᱟᱶ ᱪᱤᱭᱟᱹ ᱨᱮᱱᱟᱜ ᱠᱟᱛᱷᱟ ᱚᱱᱟ ᱪᱟᱹᱣᱨᱤᱭᱟᱹ ᱢᱮᱞᱟ ᱨᱮᱠᱚ ᱨᱟᱠᱟᱵ ᱠᱮᱜᱼᱟ᱾ ᱪᱮᱫᱟᱜ ᱥᱮ ᱩᱱᱨᱮ ᱩᱱᱠᱩ ᱠᱚᱫᱚ ᱚᱱᱟ ᱥᱚᱨᱚᱜᱽᱯᱩᱨᱤ ᱨᱮ ᱛᱟᱦᱮᱸ ᱛᱟᱦᱮᱸ ᱛᱮᱠᱚ ᱟᱹᱲᱤᱥ ᱪᱟᱵᱟᱣ ᱟᱠᱟᱱ ᱛᱟᱦᱮᱸᱫ᱾ ᱚᱱᱟ ᱠᱷᱟᱹᱛᱤᱨ ᱜᱮ ᱩᱱᱠᱩ ᱥᱟᱱᱟᱢ ᱠᱚᱛᱮ ᱚᱱᱟ ᱱᱚᱣᱟ ᱱᱟᱣᱟ ᱴᱷᱟᱶ ᱨᱮᱱᱟᱜ ᱟᱺᱜᱤᱵᱷᱟᱨ ᱫᱚ ᱩᱱᱨᱮ ᱩᱱᱤ ᱞᱤᱴᱟᱹ ᱜᱮ ᱟᱫᱚ ᱠᱚ ᱜᱚᱜ ᱟᱫᱮᱭᱟ᱾ ᱚᱱᱟᱛᱮ ᱯᱟᱱᱛᱮ ᱯᱟᱱᱛᱮ ᱛᱮ ᱩᱱᱤ ᱞᱤᱴᱟᱹ ᱦᱚᱸ ᱩᱱᱨᱮ ᱥᱚᱨᱚᱜᱽᱯᱩᱨᱤ ᱵᱮᱜᱚᱨ ᱟᱨᱦᱚᱸ ᱢᱤᱫᱴᱟᱝ ᱱᱟᱣᱟ ᱴᱷᱟᱶ ᱮ ᱯᱟᱱᱛᱮ ᱧᱟᱢ ᱠᱮᱜᱼᱟ᱾ ᱟᱨ ᱚᱱᱟ ᱫᱚ ᱦᱩᱭᱩᱜ ᱠᱟᱱᱟ ᱫᱷᱟᱹᱨᱛᱤ ᱧᱩᱛᱩᱢᱟᱱᱟᱜ ᱢᱤᱫᱴᱟᱝ ᱯᱩᱨᱤ, ᱡᱟᱦᱟᱸ ᱫᱚ ᱚᱠᱛᱚ ᱠᱷᱟᱸᱰᱟᱣ ᱞᱮᱠᱟᱱᱟᱜ ᱱᱟᱯᱟᱭ ᱞᱮᱠᱟᱱᱟᱜ ᱴᱷᱟᱶ ᱦᱚᱸ ᱠᱟᱱᱟ ᱚᱱᱟ ᱫᱚ᱾ ᱟᱨ ᱩᱱᱤ ᱩᱱ ᱠᱷᱚᱱ ᱜᱮ ᱥᱚᱨᱚᱜᱽᱯᱩᱨᱤ ᱨᱮᱱ ᱥᱟᱱᱟᱢ ᱩᱱᱠᱩ ᱫᱮᱵ ᱫᱮᱵᱟᱞᱳᱠ ᱠᱚᱫᱚ ᱚᱠᱛᱚ ᱡᱟᱹᱱᱤᱡ ᱚᱱᱟ ᱫᱷᱟᱹᱨᱛᱤᱯᱩᱨᱤ ᱨᱮ ᱫᱟᱬᱟᱱ ᱞᱟᱹᱜᱤᱫ ᱛᱮᱠᱚ ᱟᱬᱜᱚ ᱦᱤᱡᱩᱜ ᱛᱟᱦᱮᱸᱫ᱾ ᱩᱱ ᱚᱠᱛᱮ ᱟᱹᱜᱤᱞ ᱥᱤᱨᱡᱚᱱ ᱚᱱᱟ ᱫᱷᱟᱹᱨᱛᱤᱯᱩᱨᱤ ᱨᱮᱫᱚ ᱪᱤᱞᱤ ᱡᱤᱵᱽᱼᱡᱤᱭᱟᱹᱞᱤ ᱦᱚᱸ ᱜᱮ ᱵᱟᱝ ᱠᱚ ᱛᱟᱦᱮᱸ ᱠᱟᱱᱟ᱾ ᱢᱮᱱᱮᱫ ᱫᱚ ᱡᱤᱣᱤ ᱢᱮᱱᱟᱜ ᱟᱱ ᱱᱚᱝᱠᱟᱱ ᱫᱚ ᱪᱮᱫ ᱦᱚᱸ ᱜᱮ ᱵᱟᱝ ᱛᱟᱦᱮᱸ ᱠᱟᱱᱟ᱾ ᱡᱤᱣᱤ ᱜᱮ ᱵᱟᱹᱱᱩᱜ ᱟᱱ ᱮᱠᱟᱞ ᱢᱟᱹᱲᱩᱨ ᱟᱠᱟᱱ ᱫᱷᱟᱹᱨᱛᱤᱯᱩᱨᱤ᱾ ᱫᱟᱜ ᱢᱟ ᱮᱠᱟᱞ ᱜᱮ ᱵᱟᱝ ᱛᱟᱦᱮᱸ ᱠᱟᱱᱟ᱾ ᱩᱱᱨᱮ ᱩᱱᱠᱩ ᱥᱚᱨᱚᱜᱽᱯᱩᱨᱤ ᱨᱮᱱ ᱫᱮᱵ ᱫᱮᱵᱟᱞᱳᱠ ᱠᱚ ᱞᱮᱠᱟᱜᱮ ᱥᱚᱨᱚᱜᱽᱯᱩᱨᱤ ᱨᱮᱦᱚᱸ ᱠᱚ ᱛᱟᱦᱮᱱ ᱠᱟᱱ ᱛᱟᱦᱮᱸᱫ ᱠᱟᱹᱯᱤᱞ ᱜᱟᱹᱭ᱾ ᱩᱱᱠᱩ ᱠᱚᱦᱚᱸ ᱚᱠᱛᱚ ᱡᱟᱹᱱᱤᱡ ᱚᱱᱟ ᱫᱷᱟᱹᱨᱛᱤᱯᱩᱨᱤ ᱨᱮ ᱫᱟᱬᱟᱱ ᱠᱚ ᱟᱬᱜᱚ ᱦᱤᱡᱩᱜ ᱛᱟᱦᱮᱸᱫ᱾ ᱚᱠᱛᱚ ᱡᱟᱹᱱᱤᱡ ᱩᱱᱠᱩ ᱠᱚᱦᱚᱸ ᱫᱷᱟᱹᱨᱛᱤ ᱯᱩᱨᱤ ᱨᱮ ᱜᱚᱴᱟ ᱯᱤᱰᱜᱟᱹᱣ ᱟᱹᱪᱩᱨ ᱠᱟᱛᱮ ᱟᱨᱦᱚᱸ ᱥᱚᱨᱚᱜᱽ ᱯᱩᱨᱤ ᱛᱮᱠᱚ ᱨᱟᱠᱟᱵ ᱪᱟᱞᱟᱜ ᱛᱟᱦᱮᱸᱫ᱾ ᱩᱱᱠᱩ ᱠᱟᱹᱯᱤᱞ ᱜᱟᱹᱭ ᱠᱚᱦᱚᱸ ᱨᱩᱣᱟᱹᱲ ᱪᱟᱞᱟᱜ ᱛᱮᱠᱚ ᱵᱤᱞᱚᱢ ᱞᱮᱱᱠᱷᱟᱱ ᱟᱠᱚᱨᱮᱱ ᱦᱚᱯᱚᱱ ᱠᱚ ᱞᱟᱹᱜᱤᱫ ᱯᱟᱱᱦᱟᱣ ᱫᱚᱦᱚ ᱠᱟᱜ ᱠᱚ ᱛᱚᱣᱟ ᱚᱱᱟ ᱚᱠᱛᱚ ᱯᱟᱨᱚᱢ ᱞᱮᱱ ᱨᱮᱫᱚ ᱨᱚᱦᱚᱲ ᱚᱛ ᱨᱮ ᱡᱚᱨᱚᱜ ᱛᱟᱦᱮᱸᱫ᱾ ᱫᱷᱟᱹᱨᱛᱤ ᱨᱮ ᱚᱠᱟ ᱠᱚᱨᱮ ᱩᱱᱠᱩ ᱠᱚᱣᱟᱜ ᱛᱚᱣᱟ ᱡᱚᱨᱚ ᱠᱚᱜᱼᱟ, ᱚᱱᱟ ᱠᱚᱨᱮᱱᱟᱜ ᱚᱛ ᱦᱟᱥᱟ ᱫᱚ ᱞᱟᱹᱵᱤᱫ ᱠᱚᱜ ᱛᱟᱦᱮᱸᱫ᱾ ᱢᱤᱫ ᱫᱤᱱ ᱫᱚ ᱚᱱᱠᱟ ᱜᱮ ᱴᱷᱟᱹᱠᱩᱨ ᱴᱷᱟᱹᱠᱨᱟᱹᱱ ᱠᱤᱱ ᱫᱷᱟᱹᱨᱛᱤ ᱯᱩᱨᱤ ᱨᱮᱠᱤᱱ ᱫᱟᱬᱟᱱ ᱠᱟᱱ ᱚᱠᱛᱮ ᱴᱟᱴᱠᱟ ᱜᱮ ᱩᱱᱤ ᱴᱷᱟᱹᱠᱩᱨᱟᱜ ᱵᱟᱹᱲᱥᱤ ᱦᱟᱯᱟ ᱫᱚ ᱚᱱᱟ ᱞᱟᱹᱵᱤᱫ ᱟᱠᱟᱱ ᱚᱛ ᱦᱟᱥᱟ ᱨᱮ ᱜᱟᱹᱰᱭᱟᱹᱣ ᱩᱜᱩᱨ ᱮᱱᱟ᱾ ᱩᱱᱨᱮ ᱫᱷᱟᱹᱨᱛᱤ ᱨᱮᱱᱟᱜ ᱚᱱᱟ ᱞᱟᱹᱵᱤᱫ ᱟᱠᱟᱱ ᱚᱱᱟ ᱦᱟᱥᱟ ᱧᱮᱞ ᱟᱱᱢᱟᱱ ᱠᱟᱛᱮ ᱵᱟᱹᱲᱥᱤ ᱦᱟᱯᱟ ᱛᱮ ᱦᱩᱴᱠᱩᱡ ᱨᱟᱠᱟᱵ ᱠᱟᱛᱮ ᱩᱱᱤ ᱴᱷᱟᱹᱠᱩᱨ ᱫᱚ ᱧᱮᱞ ᱡᱚᱝ ᱛᱮ ᱱᱟᱯᱟᱭ ᱚᱠᱚᱡ ᱵᱟᱨᱭᱟ ᱜᱩᱲᱜᱩ ᱞᱮᱠᱟᱱᱟᱜ ᱮ ᱛᱮᱭᱟᱨ ᱠᱮᱫᱼᱟ᱾ ᱚᱱᱟ ᱫᱚ ᱱᱚᱣᱟ ᱦᱚᱛᱮᱡ ᱛᱮᱭ ᱛᱮᱭᱟᱨ ᱞᱮᱫᱼᱟ, ᱱᱚᱣᱟ ᱞᱟᱦᱟᱨᱮ ᱞᱤᱴᱟᱹ ᱜᱚᱸᱥᱟᱭ ᱢᱤᱫ ᱫᱤᱱ ᱴᱷᱟᱹᱠᱩᱨ ᱴᱷᱮᱱᱮ ᱞᱟᱹᱭ ᱞᱮᱫᱼᱟ, "ᱴᱷᱟᱹᱠᱩᱨ, ᱫᱷᱟᱹᱨᱛᱤ ᱨᱮ ᱟᱵᱚᱱ ᱠᱚᱠᱚ ᱢᱟᱱᱟᱣ ᱜᱩᱱᱟᱹᱣ ᱵᱚᱱ ᱢᱟ, ᱚᱱᱟ ᱞᱟᱹᱜᱤᱫ ᱢᱟᱹᱱᱢᱤ ᱛᱮᱭᱟᱨ ᱠᱚᱢ᱾" ᱚᱱᱮ ᱚᱱᱟ ᱞᱤᱴᱟᱹᱣᱟᱜ ᱠᱟᱛᱷᱟ ᱜᱮ ᱩᱭᱦᱟᱹᱨ ᱠᱟᱛᱮ ᱯᱟᱞᱮᱱ ᱴᱷᱟᱹᱠᱩᱨ ᱫᱚ ᱚᱱᱟ ᱠᱤᱱ ᱵᱮᱱᱟᱣ ᱞᱮᱫ ᱠᱤᱱᱟ᱾ ᱢᱮᱱᱠᱷᱟᱱ ᱡᱟᱭ ᱵᱮᱱᱟᱣ ᱠᱮᱫᱼᱟ, ᱚᱱᱟ ᱢᱟ ᱛᱤ ᱡᱟᱸᱜᱟ ᱵᱟᱹᱱᱩᱜ ᱛᱟᱹᱠᱤᱱ ᱫᱚ᱾ ᱛᱤ ᱵᱟᱹᱱᱩᱜ, ᱡᱟᱸᱜᱟ ᱵᱟᱹᱱᱩᱜ, ᱮᱠᱟᱞ ᱞᱮ ᱯᱮᱴᱮᱨ ᱜᱮ᱾ ᱩᱱᱨᱮ ᱞᱤᱴᱟᱹ ᱧᱮᱞ ᱠᱟᱛᱮ ᱴᱷᱟᱹᱠᱩᱨᱮ ᱢᱮᱛᱟᱭ ᱠᱟᱱᱟ, "ᱱᱩᱠᱤᱱ ᱢᱟ ᱛᱤ ᱡᱟᱸᱜᱟ ᱵᱟᱹᱱᱩᱜ ᱛᱟᱹᱠᱤᱱ ᱫᱚ, ᱛᱤ ᱡᱟᱸᱜᱟ ᱵᱮᱱᱟᱣ ᱟᱹᱠᱤᱱ ᱠᱷᱟᱱ ᱵᱟᱝ ᱱᱟᱯᱟᱭ ᱠᱚᱜᱼᱟ?" ᱠᱷᱟᱱ ᱩᱱᱨᱮ ᱴᱷᱟᱹᱠᱩᱨ ᱟᱫᱚ ᱛᱤ ᱡᱟᱸᱜᱟᱭ ᱵᱮᱱᱟᱣᱟᱫ ᱛᱟᱹᱠᱤᱱᱟ᱾ ᱵᱮᱱᱟᱣ ᱥᱟᱹᱛ ᱠᱟᱛᱮ ᱡᱤᱣᱤ ᱦᱚᱸ ᱩᱱ ᱦᱟᱹᱵᱤᱡ ᱵᱟᱝ ᱮ ᱮᱢ ᱟᱠᱟᱫ ᱠᱤᱱ ᱛᱟᱦᱮᱸᱫ᱾ ᱡᱤᱣᱤ ᱵᱟᱹᱱᱩᱜ ᱟᱱ ᱛᱟᱹᱠᱤᱱ ᱩᱱᱠᱤᱱ ᱵᱮᱱᱟᱣ ᱯᱩᱛᱲᱟᱹ ᱫᱚ ᱥᱚᱨᱚᱜᱽ ᱯᱩᱨᱤ ᱨᱤᱱᱤᱡ ᱩᱱᱤ ᱥᱤᱧ ᱥᱟᱫᱚᱢ ᱫᱚ ᱪᱮᱫ ᱢᱚᱱᱮ ᱠᱟᱛᱮ ᱪᱚ ᱢᱤᱫ ᱫᱤᱱᱮ ᱞᱮᱵᱮᱫ ᱨᱟᱹᱯᱩᱫ ᱠᱮᱫ ᱠᱤᱱᱟ᱾ ᱞᱤᱴᱟᱹ ᱜᱚᱸᱥᱟᱭ ᱩᱱᱨᱮ ᱧᱮᱞ ᱠᱤᱱ ᱫᱚᱭ ᱩᱱᱠᱤᱱ ᱴᱷᱟᱹᱠᱩᱨᱮ ᱵᱮᱱᱟᱣ ᱞᱮᱫ ᱠᱤᱱ ᱯᱩᱛᱲᱟᱹ ᱢᱟᱠᱤᱱ ᱨᱟᱹᱯᱩᱫ ᱟᱠᱟᱱ᱾ ᱠᱷᱟᱱ ᱞᱤᱴᱟᱹ ᱦᱚᱸ ᱩᱱᱠᱤᱱ ᱨᱟᱹᱯᱩᱫ ᱟᱠᱟᱱ ᱠᱤᱱ ᱯᱩᱛᱲᱟᱹ ᱠᱤᱱᱟᱜ ᱛᱤ ᱡᱟᱸᱜᱟ ᱦᱚᱲᱢᱚ ᱠᱚ ᱦᱟᱞᱟᱝ ᱡᱟᱣᱨᱟ ᱠᱟᱛᱮ ᱫᱚᱦᱲᱟ ᱠᱟᱛᱮ ᱞᱟᱴᱷᱟ ᱢᱤᱫ ᱠᱟᱛᱮ ᱟᱨᱦᱚᱸ ᱚᱸᱰᱮ ᱜᱮᱭ ᱫᱚᱦᱚ ᱦᱚᱴᱚ ᱠᱟᱫ ᱠᱤᱱᱟ᱾ ᱱᱚᱝᱠᱟ ᱠᱟᱛᱮ ᱩᱱᱠᱤᱱ ᱦᱟᱥᱟ ᱨᱮᱱ ᱵᱮᱱᱟᱣ ᱯᱩᱛᱲᱟᱹ ᱠᱤᱱᱟᱜ ᱦᱚᱲᱢᱚ ᱫᱚ 206 ᱫᱷᱟᱣ ᱨᱟᱹᱯᱩᱫ ᱟᱨ ᱡᱚᱲᱟᱣ ᱞᱮᱱ ᱛᱟᱦᱮᱸᱫ᱾ ᱚᱱᱟ ᱛᱟᱭᱱᱚᱢ ᱞᱤᱴᱟᱹ ᱜᱚᱸᱥᱟᱭᱟᱜ ᱱᱮᱦᱚᱨ ᱛᱮ ᱩᱱᱤ ᱵᱟᱵᱟ ᱤᱥᱥᱚᱨ ᱩᱱᱠᱤᱱ ᱡᱤᱣᱤ ᱫᱟᱱ ᱟᱫ ᱠᱤᱱ ᱛᱟᱦᱮᱸᱫ᱾ ᱩᱱᱠᱤᱱ ᱜᱮ ᱚᱱᱮ ᱟᱹᱜᱤᱞ ᱥᱤᱨᱡᱚᱱ ᱨᱮᱱ ᱱᱤᱜᱩᱲᱤᱭᱟᱹ ᱱᱤᱢᱩᱲᱤᱭᱟᱹ ᱢᱮᱱᱛᱮ ᱠᱤᱱ ᱪᱷᱟᱹᱴᱭᱟᱹᱨ ᱧᱟᱢ ᱞᱮᱱᱟ᱾ ᱡᱟᱦᱟᱸ ᱨᱮ ᱫᱟᱜ ᱵᱟᱹᱱᱩᱜᱼᱟ, ᱚᱸᱰᱮ ᱫᱚ ᱡᱤᱣᱤ ᱦᱚᱸ ᱵᱟᱝ ᱯᱟᱨᱪᱟᱜᱼᱟ, ᱟᱨᱡᱟᱣ ᱦᱚᱸ ᱦᱟᱹᱯᱤᱫ ᱜᱮ ᱛᱟᱦᱮᱱᱟ᱾ ᱚᱱᱟᱛᱮ ᱟᱹᱜᱤᱞ ᱥᱤᱨᱡᱚᱱ ᱫᱷᱟᱹᱨᱛᱤᱯᱩᱨᱤ ᱨᱮᱫᱚ ᱡᱚᱢᱟᱜ ᱧᱩᱣᱟᱜ ᱛᱮᱱᱟᱜ ᱫᱚ ᱪᱮᱫ ᱦᱚᱸ ᱜᱮ ᱵᱟᱝ ᱛᱟᱦᱮᱸ ᱠᱟᱱᱟ᱾ ᱚᱱᱟ ᱠᱷᱟᱹᱛᱤᱨ ᱩᱱᱠᱤᱱ ᱫᱚ ᱱᱤᱜᱩᱲᱤᱭᱟᱹ ᱱᱤᱢᱩᱲᱤᱭᱟᱹ ᱠᱤᱱ ᱵᱟᱧᱪᱟᱣ ᱫᱚᱦᱚ ᱠᱤᱱ ᱞᱟᱹᱜᱤᱫ ᱛᱮ ᱞᱤᱴᱟᱹ ᱜᱚᱸᱥᱟᱭ ᱫᱚ ᱚᱱᱟ ᱥᱚᱨᱚᱜᱽᱯᱩᱨᱤ ᱛᱮ ᱩᱱᱠᱤᱱᱟᱜ ᱡᱚᱢᱟᱜ ᱧᱩᱣᱟᱜ ᱟᱹᱜᱩ ᱞᱟᱹᱜᱤᱫ ᱫᱤᱱᱟᱹᱢ ᱜᱮᱭ ᱪᱟᱞᱟᱜ ᱛᱟᱦᱮᱸᱫ, ᱩᱱᱠᱤᱱ ᱵᱟᱹᱜᱤ ᱦᱚᱴᱚ ᱠᱟᱛᱮᱫ᱾ ᱪᱮᱫᱟᱜ ᱥᱮ ᱵᱟᱵᱟ ᱤᱥᱥᱚᱨ ᱦᱚᱸ ᱩᱱ ᱫᱚ ᱩᱱᱠᱤᱱᱟᱜ ᱦᱚᱲᱢᱚ ᱨᱮ ᱡᱤᱣᱤ ᱥᱚᱞᱚᱝ ᱠᱟᱛᱮ ᱜᱮ ᱩᱱᱠᱤᱱ ᱦᱟᱨᱟ ᱵᱩᱨᱩ ᱞᱟᱹᱜᱤᱫ ᱛᱮ ᱩᱱᱤ ᱞᱤᱴᱟᱹ ᱜᱚᱸᱥᱟᱭ ᱜᱮ ᱟᱺᱜᱤᱵᱷᱟᱨ ᱫᱚᱭ ᱜᱚᱜ ᱟᱫᱮ ᱛᱟᱦᱮᱸᱫ᱾ ᱞᱤᱴᱟᱹ ᱦᱚᱸ ᱩᱱᱨᱮ ᱢᱚᱱᱮ ᱡᱤᱣᱤ ᱠᱮᱴᱮᱡ ᱠᱟᱛᱮ ᱩᱱᱠᱤᱱ ᱦᱟᱨᱟ ᱵᱩᱨᱩ ᱞᱟᱹᱜᱤᱫ ᱮ ᱪᱷᱩᱴᱟᱹᱣ ᱮᱱᱟ᱾ ᱥᱚᱨᱚᱜᱽᱯᱩᱨᱤ ᱛᱮ ᱩᱱᱠᱤᱱᱟᱜ ᱡᱚᱢᱟᱜ ᱧᱩᱣᱟᱜ ᱟᱹᱜᱩ ᱞᱟᱹᱜᱤᱫ ᱪᱟᱞᱟᱣᱚᱜ ᱯᱷᱟᱸᱠ ᱨᱮ ᱡᱟᱦᱟᱱ ᱪᱤᱞᱤ ᱠᱚ ᱩᱱᱠᱤᱱ ᱟᱞᱚ ᱠᱚ ᱵᱟᱹᱲᱤᱡ ᱫᱟᱲᱮᱭᱟᱠᱤᱱ ᱢᱟ, ᱚᱱᱟ ᱞᱟᱹᱜᱤᱫ ᱞᱤᱴᱟᱹ ᱜᱚᱸᱥᱟᱭ ᱫᱚ ᱴᱷᱟᱹᱠᱩᱨ ᱴᱷᱮᱱ ᱱᱮᱦᱚᱨ ᱠᱟᱛᱮ ᱥᱤᱧ ᱥᱮᱛᱟ ᱟᱨ ᱞᱟᱹᱜᱩᱲ ᱥᱮᱛᱟ ᱢᱮᱱᱛᱮ ᱵᱟᱨᱭᱟ ᱥᱮᱛᱟᱭ ᱵᱮᱱᱟᱣ ᱦᱚᱪᱚ ᱠᱮᱫᱮᱭᱟ᱾ ᱩᱱᱠᱤᱱ ᱥᱮᱛᱟ ᱫᱚ ᱞᱤᱴᱟᱹ ᱵᱟᱝ ᱛᱟᱦᱮᱱ ᱚᱠᱛᱮ ᱱᱤᱜᱩᱲᱤᱭᱟᱹ ᱱᱤᱢᱩᱲᱤᱭᱟᱹ ᱠᱤᱱ ᱦᱚᱨᱦᱚ ᱠᱟᱠᱤᱱ ᱛᱟᱦᱮᱸᱫ᱾ ᱞᱤᱴᱟᱹ ᱦᱚᱸ ᱫᱤᱱᱟᱹᱢ ᱜᱮ ᱥᱚᱨᱚᱜᱽᱯᱩᱨᱤ ᱛᱮ ᱩᱱᱠᱤᱱᱟᱜ ᱡᱚᱢᱟᱜ ᱧᱩᱣᱟᱜ ᱟᱹᱜᱩ ᱞᱟᱹᱜᱤᱫ ᱪᱟᱞᱟᱜ ᱦᱤᱡᱩᱜ ᱛᱮᱜᱮ ᱞᱟᱸᱜᱟ ᱪᱟᱵᱟᱭᱮᱱᱟ᱾ ᱩᱱᱨᱮ ᱞᱤᱴᱟᱹ ᱜᱚᱸᱥᱟᱭ ᱟᱹᱰᱤᱜᱟᱱ ᱩᱭᱦᱟᱹᱨ ᱟᱹᱪᱩᱨ ᱵᱟᱲᱟ ᱠᱟᱛᱮ ᱥᱚᱨᱚᱜᱽᱯᱩᱨᱤ ᱨᱮᱱ ᱵᱚᱸᱜᱟ ᱵᱩᱨᱩ ᱠᱚ ᱥᱟᱶ ᱜᱟᱞᱢᱟᱨᱟᱣ ᱠᱟᱛᱮ ᱜᱚᱴᱟ ᱠᱮᱫᱼᱟ ᱡᱮ ᱢᱟᱹᱲᱩᱨ ᱟᱠᱟᱱ ᱫᱷᱟᱹᱨᱛᱤᱯᱩᱨᱤ ᱨᱮ ᱫᱟᱜ ᱥᱮᱛᱮᱧ ᱦᱚᱪᱚ ᱞᱮᱠᱷᱟᱱ ᱟᱹᱰᱤ ᱜᱮ ᱱᱟᱯᱟᱭ ᱠᱚᱜᱼᱟ ᱯᱟᱞᱮᱱ᱾ ᱟᱨ ᱫᱷᱟᱹᱨᱛᱤᱯᱩᱨᱤ ᱨᱮ ᱫᱟᱜ ᱥᱮᱛᱮᱧ ᱦᱚᱪᱚ ᱞᱮᱠᱷᱟᱱ ᱢᱟᱱᱣᱟ ᱡᱤᱣᱤ ᱵᱟᱧᱪᱟᱣ ᱫᱚᱦᱚ ᱦᱚᱸ ᱟᱹᱰᱤ ᱜᱮ ᱥᱚᱦᱚᱞᱮ ᱠᱚᱜᱼᱟ᱾ ᱫᱷᱟᱹᱨᱛᱤᱯᱩᱨᱤ ᱨᱮ ᱫᱟᱜ ᱥᱮᱛᱮᱧ ᱦᱚᱪᱚ ᱨᱮᱱᱟᱜ ᱠᱟᱛᱷᱟ ᱩᱭᱦᱟᱹᱨ ᱧᱟᱢ ᱠᱟᱛᱮ ᱜᱮ ᱞᱤᱴᱟᱹ ᱫᱚ ᱥᱚᱨᱚᱜᱽᱯᱩᱨᱤ ᱨᱮᱱ ᱥᱟᱱᱟᱢ ᱵᱚᱸᱜᱟ ᱵᱩᱨᱩ ᱠᱚ ᱥᱟᱶ ᱠᱟᱛᱮ ᱫᱷᱟᱹᱨᱛᱤᱯᱩᱨᱤ ᱛᱮ ᱠᱩᱧ ᱛᱟᱲᱟᱣ ᱞᱟᱹᱜᱤᱫ ᱠᱟᱹᱠᱷᱩᱣᱟᱹ ᱠᱩᱰᱤ ᱥᱟᱵ ᱠᱟᱛᱮ ᱮ ᱥᱮᱴᱮᱨᱮᱱᱟ᱾ ᱩᱱᱨᱮ ᱥᱚᱨᱚᱜᱽᱯᱩᱨᱤ ᱨᱮᱱ ᱥᱟᱱᱟᱢ ᱵᱚᱸᱜᱟ ᱵᱩᱨᱩ ᱠᱚ ᱴᱷᱟᱹᱠᱩᱨ ᱴᱷᱮᱱ ᱠᱷᱚᱱ ᱠᱚ ᱵᱟᱰᱟᱭ ᱧᱟᱢ ᱠᱮᱫᱼᱟ ᱡᱮ 12 ᱪᱟᱹᱴᱤ ᱛᱮ ᱥᱟᱡᱟᱣ ᱟᱠᱟᱱ ᱫᱷᱟᱹᱨᱛᱤᱯᱩᱨᱤ ᱞᱟᱛᱟᱨ ᱨᱮ ᱢᱮᱱᱟᱜ ᱚᱱᱟ ᱯᱟᱛᱟᱞᱯᱩᱨᱤ ᱨᱮ ᱫᱟᱜ ᱫᱚ ᱢᱮᱱᱟᱜ ᱟᱠᱟᱫᱼᱟ᱾ ᱫᱷᱟᱹᱨᱛᱤᱯᱩᱨᱤ ᱨᱮᱱᱟᱜ ᱪᱟᱹᱴᱤ ᱠᱚ ᱡᱮᱞᱮᱠᱟ ᱥᱟᱡᱟᱣ ᱟᱠᱟᱱ, ᱚᱱᱮ ᱦᱟᱥᱟ, ᱠᱚᱞᱞᱟᱡᱽ, ᱞᱟᱴᱷᱮ, ᱫᱷᱤᱨᱤ, ᱯᱩᱸᱰ ᱦᱟᱥᱟ, ᱡᱟᱴᱟᱝ ᱦᱟᱥᱟ, ᱯᱟᱸᱠ ᱦᱟᱥᱟ, ᱯᱩᱸᱰ ᱫᱷᱤᱨᱤ, ᱦᱮᱸᱫᱮ ᱫᱷᱤᱨᱤ, ᱛᱟᱸᱵᱟ ᱫᱷᱤᱨᱤ, ᱠᱟᱸᱥᱟ ᱫᱷᱤᱨᱤ, ᱯᱤᱛᱚᱞ ᱫᱷᱤᱨᱤ ᱟᱨ ᱢᱮᱲᱦᱮᱫ ᱫᱷᱤᱨᱤ᱾ ᱟᱨ ᱚᱱᱟ ᱠᱚ 12 ᱪᱟᱹᱴᱤ ᱛᱟᱲᱟᱣ ᱯᱟᱨᱚᱢ ᱞᱮᱱᱟ, ᱯᱟᱛᱟᱞ ᱨᱮᱱᱟᱜ ᱫᱟᱜ ᱫᱚ ᱥᱮᱛᱮᱧ ᱨᱟᱠᱟᱵᱚᱜᱼᱟ᱾ ᱚᱱᱟ ᱠᱚ ᱵᱟᱰᱟᱭ ᱧᱟᱢ ᱠᱟᱛᱮ ᱜᱮ ᱚᱱᱟ ᱯᱟᱛᱟᱞ ᱨᱮᱱᱟᱜ ᱫᱟᱜ ᱥᱮᱛᱮᱧ ᱨᱟᱠᱟᱵ ᱦᱚᱪᱚ ᱞᱟᱹᱜᱤᱫ ᱥᱟᱱᱟᱢ ᱵᱚᱸᱜᱟ ᱵᱩᱨᱩ ᱠᱚᱛᱮ ᱫᱚᱢᱮ ᱟᱫᱚ ᱛᱟᱲᱟᱣ ᱠᱚ ᱪᱷᱩᱴᱟᱹᱣ ᱮᱱᱟ᱾ ᱢᱮᱱᱠᱷᱟᱱ 12 ᱪᱟᱹᱴᱤ ᱦᱟᱹᱵᱤᱡ ᱛᱟᱲᱟᱣ ᱤᱫᱤ ᱠᱟᱛᱮ ᱜᱮ ᱩᱱᱠᱩ ᱠᱚᱫᱚ ᱟᱹᱰᱤ ᱜᱟᱱ ᱨᱤᱠᱟᱹ ᱠᱟᱛᱮ ᱦᱚᱸ 12 ᱪᱟᱹᱴᱤ ᱚᱱᱟ ᱢᱮᱲᱦᱮᱫ ᱪᱟᱴᱟᱱᱤ ᱫᱚ ᱵᱟᱝ ᱜᱮᱠᱚ ᱛᱟᱲᱟᱣ ᱯᱟᱨᱚᱢ ᱫᱟᱲᱮᱭᱟᱫᱟ᱾ ᱚᱱᱟᱛᱮ ᱩᱱᱨᱮ ᱩᱱᱠᱩ ᱠᱚᱫᱚ ᱟᱫᱚ ᱥᱚᱨᱚᱜᱽᱯᱩᱨᱤ ᱨᱮ ᱛᱟᱦᱮᱸ ᱠᱟᱱ ᱩᱱᱤ ᱜᱚᱡᱚᱢᱚᱛᱤ ᱦᱟᱹᱛᱤ ᱦᱚᱦᱚ ᱟᱹᱜᱩ ᱠᱟᱛᱮ ᱚᱱᱮ ᱴᱷᱟᱹᱠᱩᱨ ᱴᱷᱮᱱ ᱠᱷᱚᱱ ᱠᱚᱭ ᱟᱹᱜᱩ ᱞᱮᱫ ᱵᱟᱹᱲᱥᱤ ᱦᱟᱯᱟ ᱵᱤᱫ ᱠᱟᱛᱮ ᱚᱱᱟ ᱪᱮᱛᱟᱱ ᱨᱮ ᱩᱱᱤ ᱛᱤᱸᱜᱩ ᱦᱚᱪᱚ ᱠᱟᱛᱮ ᱡᱳᱨ ᱛᱮᱠᱚ ᱞᱮᱵᱮᱫ ᱰᱩᱵᱩᱡ ᱦᱚᱪᱚ ᱜᱚᱫ ᱠᱟᱫᱮᱭᱟ᱾ ᱮᱱᱠᱷᱟᱱ ᱜᱮ ᱚᱱᱟ ᱵᱟᱹᱲᱥᱤ ᱦᱟᱯᱟ ᱢᱟ ᱚᱱᱟ 12 ᱪᱟᱹᱴᱤ ᱦᱚᱸᱭ ᱦᱩᱴᱟᱹᱥ ᱯᱟᱨᱚᱢ ᱠᱟᱫᱼᱟ᱾ ᱯᱟᱛᱟᱞ ᱨᱮ ᱛᱟᱦᱮᱸ ᱠᱟᱱ ᱫᱟᱜ ᱫᱚ ᱟᱫᱚ ᱵᱷᱩᱲᱵᱷᱩᱲᱟᱹᱣ ᱠᱟᱛᱮ ᱵᱩᱲᱠᱩᱧ ᱨᱟᱠᱟᱵ ᱮᱱᱟ᱾ ᱩᱱᱨᱮ ᱯᱟᱛᱟᱞ ᱨᱮᱱᱟᱜ ᱫᱟᱜ ᱡᱚᱛᱚᱢ ᱵᱩᱲᱠᱩᱧ ᱨᱟᱠᱟᱵ ᱠᱟᱛᱮ ᱫᱷᱟᱹᱨᱛᱤᱯᱩᱨᱤ ᱢᱟ ᱜᱚᱴᱟ ᱩᱱᱩᱢ ᱮᱥᱮᱫ ᱠᱟᱫᱼᱟ᱾ ᱜᱚᱴᱟ ᱫᱷᱟᱹᱨᱛᱤᱯᱩᱨᱤ ᱫᱟᱜ ᱛᱮ ᱡᱚᱞᱟᱠᱟᱨ ᱪᱟᱵᱟᱭᱮᱱᱟ᱾ ᱱᱤᱜᱩᱲᱤᱭᱟᱹ ᱱᱤᱢᱩᱲᱤᱭᱟᱹ ᱠᱤᱱ ᱦᱚᱸ ᱩᱱᱨᱮ ᱪᱮᱛᱟᱱ ᱫᱤᱥᱚᱢ ᱥᱮᱫ ᱟᱹᱛᱩ ᱪᱟᱞᱟᱣ ᱠᱟᱛᱮ ᱢᱤᱫᱴᱟᱝ ᱰᱷᱤᱯ ᱨᱮᱠᱤᱱ ᱰᱷᱟᱝ ᱮᱱᱟ᱾ ᱥᱤᱧ ᱥᱮᱛᱟ ᱟᱨ ᱞᱟᱹᱜᱽᱨᱩ ᱥᱮᱛᱟ ᱫᱚ ᱞᱤᱴᱟᱹ ᱜᱚᱸᱥᱟᱭ ᱢᱚᱧᱪᱚᱯᱩᱨᱤ ᱥᱮᱫ ᱮ ᱦᱩᱨᱞᱟᱹ ᱨᱟᱠᱟᱵ ᱠᱟᱫ ᱠᱤᱱᱟ ᱟᱨ ᱩᱱᱠᱤᱱ ᱫᱚ ᱱᱤᱛ ᱦᱟᱹᱵᱤᱡ ᱦᱚᱸ ᱚᱱᱟ ᱢᱚᱧᱪᱚᱯᱩᱨᱤ ᱨᱮᱜᱮ ᱠᱤᱱ ᱟᱹᱪᱩᱨ ᱵᱤᱦᱩᱨᱚᱜ ᱠᱟᱱᱟ᱾ ᱫᱷᱟᱹᱨᱛᱤᱯᱩᱨᱤ ᱡᱚᱞᱟᱠᱟᱨᱮᱱ ᱥᱟᱶ ᱥᱟᱶᱛᱮ ᱩᱱᱫᱚ ᱯᱩᱨᱤ ᱠᱚᱦᱚᱸ ᱟᱫᱚ ᱮᱴᱟᱜ ᱞᱮᱠᱟ ᱥᱟᱡᱟᱣ ᱮᱱᱟ᱾ ᱩᱱᱫᱚ ᱥᱟᱡᱟᱣ ᱮᱱᱟ ᱥᱚᱨᱚᱜᱽᱯᱩᱨᱤ, ᱢᱚᱧᱪᱚᱯᱩᱨᱤ, ᱡᱚᱞᱟᱯᱩᱨᱤ ᱟᱨ ᱞᱟᱛᱟᱨ ᱩᱛᱟᱹᱨ ᱨᱮᱫᱚ ᱯᱟᱛᱟᱞᱯᱩᱨᱤ᱾ ᱫᱷᱟᱹᱨᱛᱤᱯᱩᱨᱤ ᱡᱤᱞᱟᱹᱫ ᱮᱱᱟ ᱩᱱᱫᱚ ᱯᱟᱛᱟᱞᱯᱩᱨᱤ ᱥᱟᱶ᱾ ᱱᱚᱜᱼᱚᱭ ᱱᱚᱝᱠᱟ ᱠᱟᱛᱮ ᱜᱮ ᱟᱹᱜᱤᱞ ᱥᱤᱨᱡᱚᱱ ᱫᱷᱟᱹᱨᱛᱤᱯᱩᱨᱤ ᱫᱚ ᱩᱱᱨᱮ ᱫᱷᱟᱥᱟᱣ ᱟᱫ ᱞᱮᱱᱟ᱾